ᱡᱚᱦᱟᱨ ᱜᱮ ᱥᱟᱱᱟᱢ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱛᱟᱵᱚᱱ ᱜᱟᱰᱟ ᱥᱮᱫ ᱛᱟᱵᱚᱱ ᱫᱟᱬᱟᱱᱤᱧ ᱦᱮᱡ ᱟᱠᱟᱱᱟ᱾ ᱱᱚᱣᱟ ᱵᱚᱱ ᱧᱮᱞ ᱫᱟᱲᱮᱭᱟᱜ ᱠᱟᱱ ᱜᱮᱭᱟ ᱪᱮᱫ ᱞᱮᱠᱟ᱾ ᱱᱚᱜᱼᱚ ᱱᱚᱛᱮ ᱱᱚᱣᱟ ᱰᱷᱚᱲᱟ ᱛᱟᱵᱚᱱ ᱯᱮ ᱧᱮᱞᱮᱫᱼᱟ, ᱱᱚᱜᱼᱚᱭ ᱱᱚᱣᱟ ᱰᱷᱚᱲᱟ ᱚᱴᱷᱤᱠᱟᱹᱬ ᱦᱟᱹᱠᱩ ᱛᱟᱵᱚᱱ ᱢᱮᱱᱟᱜ ᱠᱚᱣᱟ ᱱᱚᱜᱼᱚ ᱱᱚᱰᱮ, ᱱᱚᱜᱼᱚ ᱱᱚᱛᱮ ᱨᱮ᱾ ᱚᱱᱟ ᱰᱷᱚᱲᱟ ᱱᱟᱦᱟᱜ ᱛᱟᱵᱚᱱ ᱱᱚᱜᱼᱚᱭ᱾ ᱟᱨ ᱫᱟᱜ ᱠᱮᱫ ᱠᱷᱟᱱ ᱫᱚ ᱱᱚᱰᱮ ᱯᱩᱨᱟᱹ ᱠᱚ ᱫᱚᱱ ᱨᱟᱠᱟᱵ ᱩᱛᱟᱹᱨᱚᱜᱼᱟ ᱠᱚ ᱦᱟᱹᱠᱩ ᱱᱚᱰᱮ᱾ ᱱᱚᱣᱟ ᱫᱚ ᱦᱩᱭᱩᱜ ᱠᱟᱱᱟ ᱛᱟᱵᱚᱱ ᱱᱟᱦᱟᱜ ᱰᱚᱢᱥᱟᱲ ᱜᱟᱰᱟ᱾ ᱟᱨ ᱱᱚᱰᱮ ᱟᱹᱰᱤ ᱜᱟᱹᱦᱤᱨᱟ ᱛᱟᱵᱚᱱ, ᱚᱱᱟ ᱛᱟᱨ ᱠᱷᱩᱱᱴᱤ ᱡᱟᱦᱟᱸ ᱧᱮᱞᱚᱜ ᱠᱟᱱᱟ, ᱚᱱᱟ ᱛᱟᱵᱚᱱ ᱩᱱᱩᱢᱚᱜᱼᱟ᱾ ᱠᱷᱟᱱ ᱯᱟᱹᱦᱤᱞ ᱫᱚ, ᱟᱨ ᱱᱮᱛᱟᱨ ᱫᱚ ᱯᱟᱞᱮ ᱴᱮᱢᱮᱡ ᱤᱫᱤ ᱠᱟᱱᱟ ᱵᱟ, ᱯᱟᱹᱦᱤᱞ ᱫᱚ ᱟᱵᱚ ᱠᱚᱦᱚᱸ ᱵᱚ ᱫᱚᱱ ᱵᱟᱲᱟ ᱟᱠᱟᱫ ᱵᱚᱱ ᱱᱚᱰᱮ᱾ ᱟᱨ ᱱᱮᱛᱟᱨ ᱢᱟ ᱵᱟᱵᱚ ᱜᱟᱹᱫᱷᱤ ᱠᱟᱱᱟ, ᱱᱚᱜᱼᱚᱭ ᱩᱱᱟᱹᱜ ᱫᱤᱱ ᱦᱩᱭᱱᱟ, ᱯᱟᱞᱮ ᱛᱚ 10 ᱵᱚᱨᱥᱚ ᱜᱟᱱ ᱦᱟᱸᱜ ᱯᱟᱞᱮ ᱦᱩᱭᱩᱜ ᱠᱟᱱᱟ ᱱᱚᱰᱮ ᱵᱟᱵᱚ ᱜᱟᱹᱫᱷᱤ ᱠᱟᱱᱟ᱾ ᱟᱨ ᱢᱟᱲᱟᱝ ᱫᱚ ᱱᱚᱰᱮ ᱯᱩᱨᱟᱹ ᱵᱚ ᱫᱚᱱᱟ᱾ ᱟᱨ ᱱᱚᱰᱮ ᱦᱟᱹᱠᱩ ᱫᱚ ᱯᱩᱨᱟᱹ ᱢᱮᱱᱟᱜ ᱟᱠᱟᱫ ᱠᱚᱣᱟ ᱛᱟᱵᱚᱱ, ᱟᱸᱡᱮᱫ ᱫᱚ ᱵᱟᱭ ᱟᱸᱡᱮᱫᱚᱜᱼᱟ ᱱᱚᱰᱮ ᱫᱚ, ᱛᱤᱥ ᱨᱮᱦᱚᱸ ᱵᱟᱭ ᱟᱸᱡᱮᱫᱚᱜᱼᱟ ᱱᱚᱣᱟ ᱜᱟᱰᱟ ᱫᱚ ᱛᱟᱵᱚᱱ᱾ ᱟᱨ ᱱᱚᱜᱼᱚ ᱱᱚᱝᱠᱟᱛᱮ ᱱᱟᱦᱟᱜ ᱱᱟᱛᱮ ᱱᱚᱝᱠᱟᱛᱮ ᱯᱩᱨᱟᱹ ᱱᱚᱣᱟ ᱪᱮᱛᱟᱱ ᱛᱮ ᱛᱟᱵᱚᱱ ᱫᱟᱜ ᱦᱤᱡᱩᱜᱼᱟ᱾ ᱱᱚᱜᱼᱚ ᱱᱚᱝᱠᱟᱛᱮ ᱱᱟᱛᱮ ᱦᱟᱱᱟ ᱦᱟᱱᱟ ᱚᱲᱟᱜ ᱫᱷᱟᱹᱨᱤᱡ ᱦᱚᱸ ᱥᱮᱴᱮᱨ ᱜᱚᱫᱚᱜᱼᱟ᱾ ᱱᱚᱜᱼᱚ ᱱᱚᱛᱮ ᱚᱱᱛᱮ ᱥᱮᱴᱮᱨ ᱜᱚᱫᱟᱭ᱾ ᱟᱨ ᱚᱱᱟ ᱠᱚᱛᱮ ᱱᱚᱰᱮ ᱯᱟᱹᱦᱤᱞ ᱛᱟᱦᱮᱱ ᱴᱟᱴᱟ ᱠᱳᱢᱯᱟᱱᱤ ᱛᱟᱦᱮᱱ, ᱱᱚᱰᱮ ᱠᱷᱚᱱ ᱫᱟᱜ ᱛᱟᱦᱮᱱ᱾ ᱱᱚᱜᱼᱚ ᱱᱚᱛᱮ ᱦᱟᱱᱮ ᱚᱲᱟᱜ ᱱᱟᱦᱟᱜ ᱛᱟᱵᱚᱱ ᱧᱮᱞᱚᱜ ᱠᱟᱱᱟ, ᱱᱚᱰᱮ ᱯᱟᱹᱦᱤᱞ ᱫᱚ ᱥᱮᱫᱟᱭ ᱛᱟᱦᱮᱱ ᱴᱟᱴᱟ ᱠᱳᱢᱯᱟᱱᱤ ᱛᱟᱦᱮᱱ, ᱱᱚᱰᱮᱱᱟᱜ ᱫᱟᱜ ᱛᱟᱦᱮᱱᱮ ᱡᱚᱢᱮᱫ ᱛᱟᱦᱮᱱ᱾ ᱚᱱᱮ ᱚᱸᱰᱮ ᱠᱷᱚᱱᱟᱜ ᱛᱟᱦᱮᱱ ᱨᱟᱠᱟᱵᱮᱫ ᱛᱟᱦᱮᱱᱟ, ᱚᱱᱮ ᱚᱱᱠᱟᱛᱮ ᱯᱩᱨᱟᱹ ᱯᱟᱢᱯ ᱛᱟᱦᱮᱱ᱾ ᱱᱚᱜᱼᱚ ᱱᱚᱰᱮ ᱡᱟᱦᱟᱸ ᱡᱟᱭᱜᱟ ᱨᱮ ᱟᱹᱞᱤᱧ ᱛᱤᱸᱜᱩ ᱟᱠᱟᱱᱟ, ᱱᱚᱜᱼᱚᱭ ᱛᱟᱵᱚᱱ ᱪᱤᱱᱦᱟᱹ ᱧᱮᱞᱚᱜ ᱠᱟᱱ ᱜᱮᱭᱟ, ᱱᱚᱰᱮ ᱛᱟᱦᱮᱱ ᱯᱟᱢᱯ ᱛᱟᱦᱮᱱ ᱵᱚᱥᱮ ᱞᱮᱱᱟ᱾ ᱱᱚᱰᱮ ᱢᱟᱨᱟᱝ ᱩᱛᱟᱹᱨᱟᱜ ᱰᱷᱚᱸᱜᱟ ᱯᱚᱞ ᱛᱟᱦᱮᱱ, ᱯᱟᱢᱯ ᱛᱟᱦᱮᱱ, ᱯᱚᱞ ᱤᱧ ᱞᱟᱹᱭᱮᱫᱼᱟ᱾ ᱟᱨ ᱚᱱᱠᱟᱛᱮ ᱱᱮᱛᱟᱨ ᱦᱚᱸ ᱯᱟᱹᱭᱤᱯ ᱫᱚ ᱛᱚᱯᱟ ᱟᱠᱟᱱ ᱜᱮᱭᱟ᱾ ᱦᱟᱱᱮ ᱦᱟᱱᱛᱮ ᱨᱮ ᱦᱟᱱᱮ ᱚᱲᱟᱜ ᱢᱤᱫᱴᱟᱝ ᱧᱮᱞᱚᱜ ᱠᱟᱱᱟ, ᱚᱱᱟ ᱥᱟᱭᱤᱰ ᱥᱮᱫ ᱛᱮ ᱪᱟᱞᱟᱣ ᱠᱟᱱᱟ, ᱥᱤᱫᱷᱟᱹ ᱟᱵᱚ ᱴᱚᱞᱟ ᱛᱟᱞᱟᱛᱮ᱾ ᱯᱟᱹᱭᱤᱯ ᱫᱚ ᱛᱚᱯᱟ ᱟᱠᱟᱱ ᱜᱮᱭᱟ, ᱱᱮᱛᱟᱨ ᱦᱚᱸ ᱢᱮᱱᱟᱜ ᱟᱠᱟᱫ ᱜᱮᱭᱟ᱾ ᱟᱨ ᱱᱤᱛᱚᱜ ᱢᱟ ᱴᱟᱴᱟ ᱠᱳᱢᱯᱟᱱᱤ ᱢᱟ ᱛᱟᱵᱚᱱ ᱵᱟᱹᱱᱩᱜ ᱜᱮᱭᱟ, ᱢᱮᱱᱟᱭ ᱫᱚ ᱢᱮᱱᱟᱭ ᱜᱮᱭᱟ, ᱦᱟᱞᱮ ᱰᱮᱠᱳ ᱠᱳᱢᱯᱟᱱᱤ ᱪᱟᱹᱞᱩᱭᱮᱫᱼᱟᱭ ᱴᱟᱴᱟ ᱚᱱᱰᱚᱨ ᱨᱮ᱾ ᱟᱨ ᱚᱱᱟ ᱠᱚᱨᱮ ᱯᱩᱨᱟᱹ ᱰᱷᱚᱲᱟ ᱛᱟᱵᱚᱱ ᱢᱮᱱᱟᱜ ᱟᱠᱟᱫᱼᱟ, ᱱᱚᱰᱮ ᱦᱟᱹᱠᱩ ᱫᱚ ᱯᱩᱨᱟᱹ᱾ ᱢᱟ ᱛᱚᱵᱮ ᱟᱨᱦᱚᱸ ᱢᱟᱲᱟᱝ ᱥᱮᱫ ᱱᱟᱦᱟᱜ ᱛᱟᱵᱚᱱᱤᱧ ᱫᱮᱠᱷᱟᱣ ᱟᱵᱚᱱᱟ᱾ ᱱᱚᱣᱟ ᱵᱞᱚᱜ ᱨᱮ ᱯᱩᱨᱟᱹ ᱛᱟᱵᱚᱱ ᱠᱚᱱᱴᱤᱱᱤᱭᱩ ᱛᱟᱦᱮᱱ ᱢᱟ᱾ ᱟᱨ ᱱᱚᱜᱼᱚ ᱱᱚᱰᱮ ᱛᱚ ᱱᱩᱠᱩ ᱠᱚ ᱜᱟᱹᱫᱷᱤᱜ ᱠᱟᱱᱟ ᱛᱟᱵᱚᱱ, ᱱᱚᱛᱮ ᱜᱟᱹᱦᱤᱨ ᱜᱮ ᱠᱷᱟᱹᱛᱤᱨ ᱛᱮ ᱱᱚᱜᱼᱚ ᱱᱚᱛᱮ ᱱᱚᱰᱮ ᱠᱚ ᱵᱟᱝᱟᱜ ᱠᱟᱱᱟ, ᱵᱚᱛᱚᱨᱚᱜ ᱠᱟᱱᱟ ᱠᱚ ᱛᱟᱵᱚᱱ᱾ ᱱᱚᱰᱮ ᱱᱟᱦᱟᱜ ᱛᱟᱵᱚᱱ ᱡᱚᱴᱟ ᱛᱟᱹᱠᱤᱱ ᱠᱤᱱ ᱜᱟᱹᱫᱷᱤᱜ ᱠᱟᱱᱟ ᱩᱱᱠᱤᱱ ᱱᱚᱰᱮ᱾ ᱟᱨ ᱱᱚᱜᱼᱚ ᱱᱚᱣᱟ ᱠᱚᱨᱮ ᱯᱩᱨᱟᱹ ᱞᱤᱛᱩᱨ ᱞᱤᱛᱩᱨ ᱦᱟᱹᱠᱩ ᱛᱟᱵᱚᱱ᱾ ᱱᱚᱣᱟ ᱠᱚᱨᱮ ᱡᱩᱫᱤ ᱩᱠᱷᱟᱹ ᱠᱚᱵᱚ ᱚᱰᱟᱣᱟ, ᱯᱩᱨᱟᱹ ᱢᱟᱨᱟᱝ ᱢᱟᱨᱟᱝ ᱠᱚ ᱯᱟᱲᱟᱜ ᱟᱠᱚ᱾ ᱟᱨ ᱦᱟᱱᱮ ᱦᱟᱱᱟ ᱠᱚᱨᱮ, ᱚᱱᱮ ᱚᱸᱰᱮ ᱫᱚ ᱟᱹᱞᱤᱧ ᱦᱚᱸᱞᱤᱧ ᱯᱟᱲᱟᱣ ᱞᱮᱫᱟ, ᱚᱱᱮ ᱡᱟᱦᱟᱸ ᱜᱷᱟᱥ ᱧᱮᱞᱚᱜ ᱠᱟᱱᱟ ᱚᱸᱰᱮ ᱦᱩᱭ ᱞᱮᱱᱟ ᱛᱟᱦᱮᱱ, 1.5 ᱠᱤᱞᱳ ᱜᱟᱱᱮ ᱦᱩᱭ ᱞᱮᱱᱟ᱾ ᱱᱚᱰᱮ ᱩᱱᱟᱹᱜ ᱢᱟᱨᱟᱝ ᱛᱟᱦᱮᱱ ᱞᱤᱛᱩᱨᱤᱧ ᱯᱟᱲᱟᱣ ᱞᱮᱫᱟ᱾ ᱟᱨ ᱩᱱ ᱡᱚᱦᱚᱜ ᱫᱚ ᱫᱟᱜ ᱦᱚᱸ ᱛᱟᱦᱮᱱ ᱦᱟᱱᱮ ᱦᱟᱱᱛᱮ ᱚᱱᱠᱟ ᱠᱚᱛᱮ ᱯᱩᱨᱟᱹ, ᱢᱟᱱᱮ ᱵᱟᱱᱚᱜ ᱠᱷᱟᱱ ᱫᱚ᱾ ᱚᱠᱟ ᱦᱤᱞᱳᱜ ᱫᱟᱜᱟ, ᱤᱱᱟᱹ ᱦᱤᱞᱳᱜ ᱱᱚᱣᱟ ᱠᱚᱨᱮ ᱯᱩᱨᱟᱹ ᱡᱩᱫᱤᱧ ᱚᱰᱟᱣ ᱠᱟᱜᱼᱟ ᱵᱤᱱ ᱩᱠᱷᱟᱹ ᱠᱚ, ᱮᱱᱠᱷᱟᱱ ᱯᱩᱨᱟᱹ ᱞᱤᱛᱩᱨ ᱦᱟᱹᱠᱩ ᱫᱚ ᱱᱤᱥᱪᱤᱱᱛᱚ ᱵᱤᱱ ᱯᱟᱲᱟᱣ ᱠᱚᱣᱟ᱾ ᱟᱨ ᱱᱚᱜᱼᱚ ᱱᱚᱣᱟ ᱠᱚᱨᱮ ᱛᱟᱵᱚᱱ, ᱱᱚᱣᱟ ᱠᱚ ᱯᱩᱨᱟᱹ ᱛᱟᱵᱚᱱ ᱯᱮᱨᱮᱡᱚᱜᱼᱟ᱾ ᱡᱟᱞᱟᱢ ᱫᱚ ᱱᱚᱜᱼᱚ ᱱᱚᱣᱟ ᱫᱤᱲᱦᱟᱹ ᱨᱮ ᱛᱟᱵᱚᱱ ᱵᱤᱞ ᱦᱩᱭᱩᱜᱼᱟ ᱩᱱ ᱡᱚᱦᱚᱜ ᱫᱚ᱾ ᱟᱨ ᱱᱚᱜᱼᱚ ᱱᱚᱝᱠᱟᱛᱮ, ᱟᱨ ᱟᱵᱚᱣᱟᱜ ᱰᱩᱞᱩᱝ ᱜᱟᱹᱰᱤ ᱛᱟᱵᱚᱱ ᱱᱚᱜᱼᱚ ᱱᱚᱰᱮ᱾ ᱰᱩᱞᱩᱝ ᱜᱟᱹᱰᱤ ᱛᱮ ᱛᱮᱦᱮᱧ ᱫᱚ ᱱᱚᱛᱮ ᱵᱚ ᱦᱮᱡ ᱟᱠᱟᱱᱟ ᱫᱟᱬᱟᱱ, ᱱᱚᱣᱟ ᱜᱟᱰᱟ ᱥᱮᱫ ᱛᱟᱵᱚᱱ᱾ ᱟᱨ ᱱᱚᱣᱟ ᱰᱩᱞᱩᱝ ᱜᱟᱹᱰᱤ ᱛᱟᱵᱚᱱ ᱟᱹᱰᱤ ᱡᱳᱨ ᱥᱩᱵᱤᱫᱷᱟ᱾ ᱩᱱᱠᱩ ᱠᱚ ᱞᱟᱹᱭᱟ ᱠᱚ, ᱥᱮᱫᱟᱭ ᱫᱚ ᱟᱞᱮ ᱫᱚ ᱰᱩᱞᱩᱝ ᱜᱟᱹᱰᱤ ᱧᱮᱞ ᱫᱟᱠᱟ ᱯᱚᱴᱚᱢ ᱠᱟᱛᱮ ᱞᱮ ᱪᱟᱞᱟᱜ ᱟᱞᱮ᱾ ᱟᱫᱚ ᱚᱱᱟ ᱠᱷᱟᱹᱛᱤᱨ ᱛᱮ ᱰᱩᱞᱩᱝ ᱜᱟᱹᱰᱤ ᱫᱚ ᱡᱟᱦᱟᱸ ᱟᱠᱟᱱ ᱜᱮ ᱰᱩᱞᱩᱝ ᱜᱟᱹᱰᱤ ᱛᱟᱵᱚᱱ ᱫᱚᱦᱚ ᱠᱟᱜ ᱯᱮ ᱜᱮ᱾ ᱚᱠᱚᱭ ᱠᱚ ᱱᱚᱣᱟ ᱵᱷᱤᱰᱤᱭᱳ ᱛᱟᱵᱚᱱ ᱯᱮ ᱧᱮᱞᱮᱫ ᱠᱷᱟᱱ, ᱟᱨ ᱰᱩᱞᱩᱝ ᱜᱟᱹᱰᱤ ᱫᱚ ᱱᱤᱦᱟᱹᱛᱤ ᱜᱮ ᱛᱟᱵᱚᱱ ᱫᱚᱦᱚ ᱠᱟᱜ᱾ ᱮᱢᱟᱨᱡᱮᱱᱥᱤ ᱢᱟᱱᱮ ᱡᱟᱦᱟᱸ ᱨᱮ ᱟᱹᱵᱤᱱ ᱥᱩᱨ ᱫᱷᱟᱨᱟ ᱨᱮᱦᱚᱸ ᱥᱟᱭᱠᱮᱞ ᱛᱮᱦᱚᱸ ᱵᱤᱱ ᱪᱟᱞᱟᱣ ᱫᱟᱲᱮᱭᱟᱜᱼᱟ᱾ ᱢᱟ ᱛᱚᱵᱮ ᱱᱚᱣᱟ ᱵᱞᱚᱜ ᱵᱷᱤᱰᱤᱭᱳ ᱨᱮ ᱟᱨᱦᱚᱸ ᱠᱚᱱᱴᱤᱱᱤᱭᱩ ᱛᱟᱵᱚᱱ ᱛᱟᱦᱮᱱ ᱯᱮ, ᱟᱨᱦᱚᱸ ᱢᱟᱲᱟᱝ ᱥᱮᱫ ᱱᱟᱦᱟᱜ ᱛᱟᱵᱚᱱ ᱤᱧ ᱫᱮᱠᱷᱟᱣ ᱵᱚᱱᱟ᱾ ᱢᱟ ᱛᱚᱵᱮ ᱡᱚᱦᱟᱨ ᱜᱮ᱾